ᱡᱚᱦᱟᱨ, ᱡᱚᱦᱟᱨ ᱥᱟᱱᱟᱢ ᱜᱟᱛᱮ ᱠᱚ, ᱥᱟᱶᱛᱮ ᱵᱚᱭᱦᱟ ᱢᱤᱥᱤ ᱠᱚ, ᱥᱟᱶᱛᱮ ᱜᱚ ᱵᱟᱵᱟ ᱛᱟᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ ᱛᱟᱦᱮᱱ ᱠᱟᱱᱟ᱾ ᱛᱮᱦᱮᱧ ᱟᱵᱚ ᱠᱚ ᱛᱟᱞᱟᱨᱮ ᱢᱤᱫ ᱵᱷᱤᱰᱤᱭᱳ ᱛᱟᱞᱟᱛᱮ ᱟᱯᱱᱟᱨᱟᱜ ᱢᱚᱱᱮ ᱨᱮᱱᱟᱜ ᱠᱟᱛᱷᱟᱧ ᱥᱚᱫᱚᱨᱮᱜᱼᱟ᱾ ᱚᱱᱟ ᱠᱟᱛᱷᱟ ᱨᱮᱱᱟᱜ ᱢᱩᱬᱩᱫ ᱠᱟᱛᱷᱟ ᱫᱚ ᱦᱩᱭᱩᱜ ᱠᱟᱱᱟ, ᱟᱵᱚ ᱫᱷᱚᱨᱚᱢ ᱵᱟᱠᱷᱨᱟᱛᱮ ᱢᱤᱫ ᱵᱟᱨ ᱠᱟᱛᱷᱟ ᱟᱞᱳᱪᱚᱱᱟ ᱦᱤᱥᱟᱹᱵ ᱛᱤᱧ ᱥᱟᱵ ᱨᱟᱠᱟᱵᱮᱫ ᱛᱟᱵᱚᱱᱟ᱾ ᱛᱤᱱᱟᱹᱜ ᱴᱟ ᱱᱚᱣᱟ ᱟᱞᱳᱪᱚᱱᱟ ᱠᱟᱛᱷᱟ ᱛᱤᱱᱟᱹᱜ ᱴᱟ ᱵᱮᱥᱚᱜ ᱠᱟᱱᱟ, ᱛᱤᱱᱟᱹᱜ ᱴᱟ ᱵᱟᱹᱲᱤᱡᱚᱜ ᱠᱟᱱᱟ, ᱚᱱᱟ ᱫᱚ ᱟᱯᱮ ᱜᱮ ᱯᱟᱲᱮ, ᱟᱯᱮ ᱜᱮ ᱛᱩᱞᱟᱹᱡᱚᱠᱷᱟ ᱠᱟᱛᱮ ᱧᱮᱞ ᱛᱟᱵᱚᱱ ᱯᱮ ᱵᱟᱲᱮ᱾ ᱛᱚ ᱜᱟᱛᱮ ᱠᱚ ᱥᱟᱶᱛᱮ ᱵᱚᱭᱦᱟ ᱢᱤᱥᱤ ᱠᱚ, ᱥᱟᱱᱟᱢ ᱠᱚᱜᱮ ᱱᱚᱣᱟ ᱠᱟᱛᱷᱟ ᱠᱚ ᱵᱤᱪᱟᱹᱨ ᱞᱟᱹᱜᱤᱫ ᱛᱮ ᱟᱥᱤᱧ ᱫᱚᱦᱚᱭᱮᱫᱼᱟ᱾ ᱛᱮᱦᱮᱧ ᱟᱵᱚ ᱡᱟᱦᱟᱸ ᱵᱷᱟᱨᱚᱛ ᱫᱤᱥᱚᱢ ᱛᱟᱞᱟᱨᱮ ᱟᱹᱫᱤᱵᱟᱹᱥᱤ ᱥᱮ ᱥᱟᱱᱛᱟᱞ ᱡᱟᱹᱛᱤ ᱛᱟᱞᱟᱨᱮ ᱡᱟᱦᱟᱸ ᱢᱤᱫᱴᱟᱝ ᱢᱩᱦᱤᱢ ᱫᱚᱥᱟ ᱛᱮᱭᱟᱨ ᱟᱠᱟᱱᱟ, ᱚᱱᱟ ᱫᱚ ᱟᱵᱚᱣᱟᱜ ᱫᱷᱚᱨᱚᱢ ᱨᱮᱱᱟᱜ ᱨᱟᱯᱟᱪᱟᱜ᱾ ᱛᱮᱦᱮᱧ ᱟᱵᱚ ᱥᱟᱱᱛᱟᱲ ᱥᱮ ᱟᱹᱫᱤᱵᱟᱹᱥᱤ ᱟᱹᱫᱤᱢ ᱡᱩᱜᱽ ᱨᱮᱱ ᱵᱟᱹᱥᱤ ᱦᱩᱭ ᱠᱟᱛᱮ ᱨᱮᱦᱚᱸ, ᱛᱮᱦᱮᱧ ᱟᱵᱚ ᱟᱵᱚᱣᱟᱜ ᱡᱟᱦᱟᱸ ᱫᱷᱚᱨᱚᱢ, ᱟᱵᱚᱣᱟᱜ ᱡᱟᱦᱟᱸ ᱫᱟᱲᱮ, ᱟᱵᱚᱣᱟᱜ ᱡᱟᱦᱟᱸ ᱯᱚᱨᱤᱥᱮᱵᱟ ᱥᱮ ᱯᱚᱨᱤᱠᱟᱴᱷᱟᱢᱳ ᱥᱤᱨᱡᱚᱱᱤᱭᱟᱹ ᱡᱟᱦᱟᱸᱭ ᱪᱟᱞ ᱟᱠᱟᱫ ᱵᱚᱱᱟ, ᱱᱚᱣᱟ ᱠᱚ ᱟᱹᱣᱨᱤ ᱵᱚᱱ ᱴᱷᱤᱠᱟᱹᱭᱟ᱾ ᱤᱱᱟᱹ ᱠᱷᱟᱹᱛᱤᱨ ᱛᱮᱦᱮᱧ ᱟᱯᱟᱱ ᱟᱹᱯᱤᱱ ᱫᱷᱚᱨᱚᱢ ᱟᱛᱮᱫ ᱠᱟᱛᱷᱟ ᱵᱚᱱ ᱨᱚᱲ ᱠᱟᱱᱟ, ᱟᱯᱟᱱ ᱟᱹᱯᱤᱱ ᱫᱷᱚᱨᱚᱢ ᱟᱛᱮᱫ ᱢᱟᱱᱣᱟ ᱵᱚᱱ ᱟᱹᱭᱩᱨᱮᱫ ᱠᱚᱣᱟ, ᱟᱯᱟᱱ ᱟᱹᱯᱤᱱ ᱫᱷᱚᱨᱚᱢ ᱟᱛᱮᱫ ᱢᱟᱱᱣᱟ ᱠᱚᱵᱚᱱ ᱵᱩᱡᱷᱟᱹᱣᱮᱫ ᱠᱚᱣᱟ᱾ ᱛᱚ ᱜᱟᱛᱮ ᱠᱚ ᱥᱟᱱᱟᱢ, ᱛᱚ ᱵᱚᱭᱦᱟ ᱢᱤᱥᱤ ᱠᱚ ᱥᱟᱱᱟᱢ ᱠᱚᱴᱷᱮᱱ ᱜᱮ ᱤᱧᱟᱹᱜ ᱱᱮᱦᱚᱨ ᱛᱟᱦᱮᱱ ᱠᱟᱱᱟ ᱡᱮ ᱟᱵᱚᱣᱟᱜ ᱡᱩᱫᱤ ᱫᱷᱚᱨᱚᱢ ᱱᱩᱱᱟᱹᱝ ᱜᱚᱴᱟᱝ ᱥᱮ ᱱᱚᱝᱠᱟ ᱵᱷᱟᱵᱽᱛᱮ ᱵᱮᱱᱟᱣ ᱠᱚᱜᱼᱟ, ᱤᱠᱷᱟᱹᱱ ᱢᱤᱫᱴᱟᱝ ᱥᱟᱱᱛᱟᱲ ᱡᱟᱹᱛᱤᱭᱟᱜ ᱜᱟᱛᱟᱠ ᱨᱮᱫᱚ ᱵᱟᱵᱚᱱ ᱛᱟᱦᱮᱸ ᱫᱟᱲᱮ ᱠᱚᱜᱼᱟ᱾ ᱮᱠᱷᱚᱱ ᱡᱟᱹᱛᱤ ᱦᱤᱥᱟᱹᱵ ᱛᱮᱫᱚ ᱱᱟᱯᱟᱭ ᱨᱮ ᱢᱮᱱᱟᱜ ᱵᱚᱱᱟ, ᱫᱷᱚᱨᱚᱢ ᱦᱤᱥᱟᱹᱵ ᱛᱮᱫᱚ ᱟᱹᱰᱤ ᱢᱩᱦᱤᱢ ᱫᱚᱥᱟ ᱨᱮ, ᱮᱴᱠᱮᱴᱚᱬᱮ ᱨᱮ ᱢᱮᱱᱟᱜ ᱟᱠᱟᱫ ᱵᱚᱱᱟ᱾ ᱢᱟᱲᱟᱝ ᱵᱚᱱ ᱴᱷᱤᱠᱟᱹᱭᱟ, ᱱᱚᱣᱟ ᱵᱷᱤᱰᱤᱭᱳ ᱛᱟᱞᱟᱛᱮ, ᱟᱞᱳᱪᱚᱱᱟ ᱛᱟᱞᱟᱛᱮ ᱢᱟᱲᱟᱝ ᱵᱚᱱ ᱴᱷᱤᱠᱟᱹᱭᱟ ᱡᱮ ᱫᱷᱚᱨᱚᱢ ᱫᱚ ᱪᱮᱫ ᱠᱟᱱᱟ ᱟᱨ ᱡᱟᱹᱛᱤ ᱜᱮ ᱵᱟᱝ ᱪᱮᱫ ᱠᱟᱱᱟ᱾ ᱢᱟᱲᱟᱝ ᱫᱷᱚᱨᱚᱢ ᱟᱨ ᱡᱟᱹᱛᱤ ᱵᱟᱝᱵᱚᱱ ᱩᱨᱩᱢ ᱞᱮᱠᱷᱟᱱ ᱟᱵᱚ ᱟᱫᱚ ᱵᱟᱝᱵᱚᱱ ᱵᱩᱡᱷᱟᱹᱣ ᱫᱟᱲᱮᱭᱟᱜᱼᱟ ᱟᱥᱚᱞ ᱡᱤᱱᱤᱥ ᱫᱚ ᱚᱠᱟ ᱠᱟᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱦᱚᱴᱚ ᱟᱠᱟᱫᱟᱭ, ᱡᱟᱹᱛᱤ ᱫᱷᱚᱨᱚᱢ ᱴᱚᱞᱚᱢᱚᱞᱚᱜ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱟᱹᱛᱤ ᱫᱷᱚᱨᱚᱢ ᱫᱮᱵᱚᱱ ᱫᱚᱦᱚᱭᱟ᱾ ᱡᱟᱦᱟᱸ ᱥᱮᱨᱮᱧ ᱵᱳᱭ ᱛᱟᱞᱟᱛᱮ, ᱥᱮᱨᱮᱧ ᱛᱟᱞᱟᱛᱮ ᱟᱵᱚ ᱟᱹᱫᱤᱵᱟᱹᱥᱤ ᱥᱮ ᱥᱟᱱᱛᱟᱲ ᱡᱟᱹᱛᱤ ᱛᱟᱞᱟᱨᱮ ᱡᱟᱦᱟᱸ ᱥᱟᱸᱫᱮᱥ ᱥᱮ ᱡᱟᱦᱟᱸ ᱢᱩᱦᱱᱤ ᱞᱮᱠᱟᱱ ᱨᱟᱱ ᱥᱮ ᱡᱟᱦᱟᱸ ᱠᱟᱛᱷᱟᱭ, ᱡᱟᱦᱟᱸ ᱟᱲᱟᱝ ᱮ ᱟᱲᱟᱜ ᱦᱚᱴᱚ ᱟᱠᱟᱫ ᱵᱚᱱᱟ ᱟᱵᱚᱣᱟᱜ ᱱᱟᱯᱟᱭ ᱞᱟᱹᱜᱤᱫ ᱛᱮ, ᱚᱱᱟ ᱠᱚᱜᱮ ᱛᱩᱱᱠᱷᱤ ᱛᱚᱞᱟᱥ ᱠᱟᱛᱮᱫ ᱟᱵᱚ ᱵᱟᱲᱟᱭ ᱧᱟᱢᱟᱵᱚᱱ ᱡᱮ ᱡᱟᱹᱛᱤ ᱟᱨ ᱫᱷᱚᱨᱚᱢ ᱫᱚ ᱪᱮᱫ ᱠᱟᱱᱟ᱾ ᱟᱭᱢᱟ ᱜᱚᱴᱟᱝ ᱫᱷᱚᱨᱚᱢ ᱫᱚ ᱵᱟᱝ ᱦᱩᱭ ᱫᱟᱲᱮᱭᱟᱜᱼᱟ ᱥᱟᱱᱛᱟᱲ ᱡᱟᱹᱛᱤ ᱛᱟᱞᱟ ᱨᱮᱫᱚ᱾ ᱟᱨ ᱡᱟᱹᱛᱤ ᱢᱟᱵᱚᱱ ᱵᱟᱲᱟᱭ ᱫᱟᱲᱮᱭᱟᱜ ᱠᱟᱱᱟ, ᱥᱟᱱᱛᱟᱲ ᱡᱟᱹᱛᱤ ᱠᱟᱱᱟ ᱵᱚᱱ᱾ ᱠᱟᱨᱚᱱ ᱫᱚ ᱢᱤᱫ ᱠᱟᱛᱷᱟ ᱛᱮ ᱵᱩᱡᱷᱟᱹᱜ ᱠᱟᱱ ᱛᱟᱵᱚᱱᱟ, ᱟᱵᱚᱣᱟᱜ ᱯᱟᱹᱨᱤᱥ, 12ᱴᱤ ᱯᱟᱹᱨᱤᱥ ᱛᱟᱭ ᱟᱵᱚ ᱥᱟᱱᱛᱟᱲ ᱠᱟᱱᱟ ᱵᱚᱱ, ᱥᱟᱱᱛᱟᱲ ᱢᱩᱫᱽᱨᱮ ᱟᱵᱚ ᱥᱟᱱᱛᱟᱲ ᱡᱟᱹᱛᱤ ᱢᱮᱱᱛᱮ ᱵᱚᱱ ᱞᱮᱠᱷᱟᱜ ᱠᱟᱱᱟ᱾ ᱡᱟᱹᱛᱤ ᱫᱚ ᱱᱚᱣᱟ ᱠᱟᱱᱟ᱾ ᱛᱟᱦᱚᱞᱮ ᱚᱱᱟ ᱡᱟᱹᱛᱤ ᱫᱚ ᱚᱠᱚᱭ ᱯᱟᱦᱴᱟ ᱥᱮᱫ ᱪᱮᱫᱠᱟ ᱠᱟᱛᱮ ᱡᱟᱹᱛᱤ ᱧᱟᱢ ᱮᱱᱟ? ᱱᱚᱣᱟ ᱫᱚ ᱯᱟᱹᱨᱤᱥ ᱠᱷᱚᱱᱟᱜ ᱜᱮ ᱡᱟᱹᱛᱤ ᱫᱚ ᱦᱮᱡ ᱟᱠᱟᱱ ᱛᱟᱵᱚᱱᱟ᱾ ᱯᱟᱹᱨᱤᱥ ᱫᱚ ᱩᱱᱠᱩ ᱡᱟᱦᱟᱸᱭ 12ᱴᱤ ᱠᱚᱲᱟ ᱠᱚ ᱛᱟᱦᱮᱸ ᱠᱟᱱ ᱛᱟᱠᱚᱣᱟ, ᱩᱱᱠᱩ ᱜᱮ ᱯᱟᱹᱨᱤᱥ ᱠᱚ ᱮᱢᱟᱜ ᱠᱚ ᱛᱟᱦᱮᱸᱫ ᱥᱮᱫᱟᱭ ᱟᱹᱜᱤᱞ ᱦᱟᱯᱲᱟᱢ ᱠᱚ᱾ ᱛᱚ ᱚᱱᱟ 12ᱴᱤ ᱯᱟᱹᱨᱤᱥ ᱠᱷᱚᱱᱟᱜ ᱜᱮ ᱡᱟᱹᱛᱤ ᱴᱟᱜ ᱫᱚ ᱛᱮᱭᱟᱨ ᱦᱮᱡ ᱟᱠᱟᱱᱟ, ᱥᱮ ᱡᱟᱹᱛᱤ ᱡᱤᱱᱤᱥᱴᱟᱜ ᱫᱚ ᱵᱮᱱᱟᱣ ᱟᱠᱟᱱᱟ, ᱡᱟᱹᱛᱤ ᱵᱚᱱ ᱧᱟᱢ ᱟᱠᱟᱫᱼᱟ᱾ ᱚᱱᱠᱟᱜᱮ ᱡᱟᱦᱟᱸ ᱫᱷᱚᱨᱚᱢ ᱠᱟᱛᱷᱟᱴᱟᱜ, ᱡᱟᱹᱛᱤ ᱫᱷᱚᱨᱚᱢ ᱵᱟᱨᱭᱟ ᱠᱟᱛᱷᱟᱭ ᱞᱟᱹᱭ ᱟᱠᱟᱫᱼᱟ᱾ ᱫᱷᱚᱨᱚᱢ ᱫᱚ ᱛᱟᱦᱚᱞᱮ ᱚᱠᱟ ᱠᱟᱱ ᱛᱟᱵᱚᱱᱟ? ᱚᱸᱰᱮ ᱫᱚᱧ ᱞᱟᱹᱭᱟ ᱜᱚᱢᱠᱮ, ᱡᱟᱦᱟᱸ ᱡᱟᱹᱛᱤ ᱡᱩᱫᱤ ᱟᱵᱚ 12ᱴᱤ ᱯᱟᱹᱨᱤᱥ ᱠᱚᱲᱟ ᱜᱤᱫᱽᱨᱟᱹ ᱠᱚ ᱦᱩᱭᱮᱱᱟ, ᱛᱟᱦᱚᱞᱮ ᱫᱷᱚᱨᱚᱢ ᱫᱚ ᱡᱟᱦᱟᱸ ᱟᱨᱚ 12ᱴᱤ ᱯᱟᱹᱨᱤᱥ ᱨᱮᱱ ᱠᱚᱲᱟ ᱜᱤᱫᱽᱨᱟᱹ ᱨᱮᱱ ᱡᱟᱦᱟᱸᱭ ᱮᱨᱟ ᱛᱮᱫ ᱠᱚ, ᱢᱟᱱᱮ ᱵᱟᱹᱦᱩ, ᱛᱤᱨᱞᱟᱹ ᱠᱚ, ᱩᱱᱠᱩ ᱠᱚ ᱦᱩᱭᱮᱱᱟ ᱫᱷᱚᱨᱚᱢ᱾ ᱡᱟᱦᱟᱸ ᱫᱚ ᱡᱟᱹᱛᱤ ᱨᱮᱱᱟᱜ ᱩᱯᱨᱩᱢ ᱠᱟᱱᱟ ᱠᱚᱲᱟ ᱜᱤᱫᱽᱨᱟᱹ, ᱟᱨ ᱫᱷᱚᱨᱚᱢ ᱨᱮᱱᱟᱜ ᱩᱯᱨᱩᱢ ᱠᱟᱱᱟ ᱟᱭᱳ ᱦᱚᱲ ᱥᱮ ᱵᱟᱵᱟ ᱦᱚᱲ, ᱟᱭᱳ ᱦᱚᱲ ᱥᱮ ᱛᱤᱨᱞᱟᱹ ᱦᱚᱯᱚᱱ ᱥᱮ ᱠᱩᱲᱤ ᱜᱤᱫᱽᱨᱟᱹ᱾ ᱟᱵᱚ ᱱᱚᱣᱟ ᱵᱷᱟᱜᱮ ᱴᱷᱤᱠ ᱟᱜᱮ ᱴᱷᱤᱠᱟᱹ ᱦᱩᱭᱩᱜ ᱛᱟᱵᱚᱱᱟ, ᱡᱟᱹᱛᱤ ᱫᱷᱚᱨᱚᱢ ᱫᱚ ᱪᱮᱫ ᱠᱟᱛᱷᱟ ᱠᱟᱱᱟ᱾ ᱛᱟᱦᱚᱞᱮ ᱵᱚᱱ ᱠᱞᱤᱭᱟᱨᱚᱜᱼᱟ᱾ ᱡᱟᱹᱛᱤ ᱫᱷᱚᱨᱚᱢ ᱫᱚ, ᱡᱟᱹᱛᱤ ᱦᱩᱭᱩᱜ ᱠᱟᱱᱟ ᱟᱭᱳ ᱵᱟᱵᱟ ᱯᱟᱦᱴᱟ ᱯᱟᱲᱟᱜ ᱠᱟᱱᱟ ᱟᱨ ᱟᱭᱳ ᱫᱷᱚᱨᱚᱢ ᱦᱩᱭᱩᱜ ᱠᱟᱱᱟ ᱟᱭᱳ ᱯᱟᱦᱴᱟ᱾ ᱱᱚᱣᱟᱴᱟᱜ ᱜᱮ ᱠᱞᱤᱭᱟᱨ ᱦᱩᱭᱩᱜ ᱛᱟᱵᱚᱱᱟ᱾ ᱛᱟᱦᱚᱞᱮ ᱵᱚᱱ ᱵᱩᱡᱷᱟᱹᱣᱟ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱞᱟᱹᱭ ᱦᱚᱴᱚ ᱠᱟᱫᱟᱭ, ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱟᱹᱛᱤ ᱫᱷᱚᱨᱚᱢ ᱫᱚᱵᱚᱱ ᱫᱚᱦᱚᱭᱟ᱾ ᱱᱚᱣᱟ ᱠᱟᱛᱷᱟ ᱨᱮᱱᱟᱜ ᱛᱮᱛᱮᱫ ᱛᱮᱫ ᱫᱚ ᱱᱚᱣᱟ ᱜᱮ ᱠᱟᱱᱟ, ᱡᱟᱹᱛᱤ ᱫᱚ ᱦᱩᱭᱩᱜ ᱠᱟᱱᱟ ᱟᱵᱚ ᱵᱟᱵᱟ ᱦᱚᱲ ᱟᱨ ᱫᱷᱚᱨᱚᱢ ᱫᱚ ᱦᱩᱭᱩᱜ ᱠᱟᱱᱟ ᱟᱭᱳ ᱦᱚᱲ᱾ ᱡᱟᱹᱛᱤ ᱠᱷᱚᱱ ᱦᱚᱸ, ᱡᱟᱹᱛᱤ ᱡᱮᱢᱚᱱ ᱫᱷᱚᱨᱚᱢ ᱵᱮᱜᱚᱨ ᱵᱟᱭ ᱥᱚᱵᱷᱟᱜᱼᱟ, ᱚᱱᱠᱟᱜᱮ ᱫᱷᱚᱨᱚᱢ ᱦᱚᱸ ᱡᱟᱹᱛᱤ ᱵᱮᱜᱚᱨ ᱵᱟᱭ ᱥᱚᱵᱷᱟᱜᱼᱟ᱾ ᱱᱚᱣᱟ ᱫᱚ ᱵᱟᱱᱟ ᱦᱚᱲᱟᱜ ᱮᱯᱮᱢ ᱪᱟᱯᱟᱞ ᱥᱟᱹᱜᱟᱹᱭ ᱢᱮᱱᱟᱜ ᱛᱟᱹᱠᱤᱱᱟ᱾ ᱛᱟᱦᱚᱞᱮ ᱵᱩᱡᱷᱟᱹᱜ ᱠᱟᱱᱟ ᱜᱚᱢᱠᱮ ᱠᱚ, ᱫᱤᱥᱩᱣᱟᱹ ᱠᱚ, ᱥᱟᱱᱟᱢ ᱠᱚᱜᱮ ᱵᱩᱡᱷᱟᱹᱣ ᱠᱮᱫᱟ ᱵᱚᱱ ᱡᱟᱹᱛᱤ ᱟᱨ ᱫᱷᱚᱨᱚᱢ ᱫᱚ ᱪᱮᱫ ᱦᱩᱭ ᱫᱟᱲᱮᱭᱟᱜᱼᱟ᱾ ᱟᱫᱚ ᱚᱱᱟ ᱨᱮᱱᱟᱜ ᱨᱤᱥᱟᱨᱪ ᱠᱟᱛᱷᱟ ᱜᱮ ᱛᱩᱞᱟᱹ ᱡᱚᱠᱷᱟ ᱠᱟᱛᱮ ᱵᱚᱱ ᱧᱮᱞ ᱞᱮᱠᱷᱟᱱ ᱫᱷᱚᱨᱚᱢ ᱫᱚ ᱚᱠᱟ ᱦᱩᱭ ᱫᱚᱨᱠᱟᱨ ᱢᱮᱱᱟᱜᱼᱟ᱾ ᱡᱟᱹᱛᱤ ᱦᱤᱥᱟᱹᱵ ᱛᱮᱫᱚ ᱵᱚᱱ ᱞᱟᱹᱭᱟ ᱡᱩᱫᱤ ᱟᱵᱚ ᱥᱤᱨᱡᱚᱱᱤᱭᱟᱹ ᱥᱮ ᱢᱟᱨᱟᱝ ᱵᱩᱨᱩ ᱥᱮ ᱵᱟᱵᱟ ᱦᱚᱲ, ᱟᱨ ᱫᱷᱚᱨᱚᱢ ᱦᱤᱥᱟᱹᱵ ᱛᱮᱵᱚᱱ ᱞᱟᱹᱭᱟ ᱡᱟᱦᱮᱨ ᱟᱭᱳ ᱥᱮ ᱡᱟᱱᱟᱢ ᱟᱭᱳ ᱥᱮ ᱫᱷᱟᱹᱨᱛᱤ ᱟᱭᱳ ᱥᱮ ᱴᱷᱟᱹᱠᱩᱨᱟᱹᱱᱤ᱾ ᱫᱷᱚᱨᱚᱢ ᱡᱟᱹᱛᱤ ᱨᱮᱫᱚ ᱡᱟᱹᱛ ᱢᱮᱱᱟᱜᱼᱟ ᱥᱮ ᱡᱤᱣᱤ ᱢᱮᱱᱟᱜᱼᱟ ᱥᱮ ᱤᱛᱟᱹ ᱢᱮᱱᱟᱜᱼᱟ, ᱚᱱᱟ ᱫᱚ ᱵᱟᱵᱟ ᱦᱚᱲ ᱴᱷᱮᱱ ᱢᱮᱱᱟᱜᱼᱟ, ᱥᱮ ᱢᱟᱨᱟᱝ ᱵᱩᱨᱩ ᱴᱷᱮᱱ ᱢᱮᱱᱟᱜᱼᱟ, ᱥᱮ ᱥᱤᱨᱡᱚᱱᱤᱭᱟᱹ ᱴᱷᱮᱱ ᱢᱮᱱᱟᱜᱼᱟ, ᱥᱮ ᱴᱷᱟᱹᱠᱩᱨ ᱴᱷᱮᱱ ᱢᱮᱱᱟᱜᱼᱟ᱾ ᱟᱨ ᱫᱷᱚᱨᱚᱢ ᱨᱮᱫᱚ ᱯᱟᱞᱟᱣ ᱫᱟᱲᱮ ᱢᱮᱱᱟᱜᱼᱟ, ᱦᱟᱨᱟ ᱵᱩᱨᱩ ᱨᱮᱱᱟᱜ ᱫᱟᱲᱮ ᱢᱮᱱᱟᱜᱼᱟ, ᱟᱨ ᱡᱚᱜᱟᱣ ᱡᱚᱛᱚᱱ ᱨᱮᱱᱟᱜ ᱫᱟᱲᱮ ᱢᱮᱱᱟᱜᱼᱟ᱾ ᱚᱱᱟ ᱫᱟᱲᱮ ᱫᱚ ᱡᱟᱱᱟᱢ ᱟᱭᱳ ᱴᱷᱮᱱ ᱦᱚᱸ ᱢᱮᱱᱟᱜᱼᱟ, ᱫᱷᱟᱹᱨᱛᱤ ᱟᱭᱳ ᱴᱷᱮᱱ ᱦᱚᱸ ᱢᱮᱱᱟᱜᱼᱟ, ᱡᱟᱦᱮᱨ ᱟᱭᱳ ᱴᱷᱮᱱ ᱦᱚᱸ ᱢᱮᱱᱟᱜᱼᱟ, ᱟᱨ ᱴᱷᱟᱹᱠᱩᱨᱟᱹᱱᱤ ᱴᱷᱮᱱ ᱦᱚᱸ ᱢᱮᱱᱟᱜᱼᱟ᱾ ᱚᱱᱟ ᱫᱚ ᱟᱭᱳ ᱯᱟᱦᱴᱟ ᱯᱟᱲᱟᱜ ᱠᱟᱱᱟ᱾ ᱛᱟᱦᱚᱞᱮ ᱜᱚᱢᱠᱮ ᱠᱚ, ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ, ᱫᱷᱚᱨᱚᱢ ᱫᱚ ᱮᱠ ᱠᱚᱛᱷᱟᱭ ᱛᱮ ᱵᱩᱡᱷᱟᱹᱜ ᱠᱟᱱᱟ ᱟᱭᱳ ᱯᱟᱦᱴᱟ ᱠᱟᱱᱟ, ᱟᱨ ᱡᱟᱹᱛᱤ ᱫᱚ ᱮᱠ ᱠᱚᱛᱷᱟ ᱛᱮ ᱵᱩᱡᱷᱟᱹᱜ ᱠᱟᱱᱟ ᱵᱟᱵᱟ ᱯᱟᱦᱴᱟ ᱠᱟᱱᱟ᱾ ᱟᱫᱚ ᱜᱚᱢᱠᱮ, ᱱᱤᱭᱟᱹ ᱜᱮ ᱠᱟᱛᱷᱟ ᱠᱟᱱᱟ ᱡᱮ ᱫᱷᱚᱨᱚᱢ ᱡᱩᱫᱤ ᱟᱭᱳ ᱯᱟᱦᱴᱟ, ᱛᱟᱦᱚᱞᱮ ᱟᱭᱳ ᱵᱚᱱ ᱧᱩᱛᱩᱢᱮᱭᱟ ᱫᱷᱚᱨᱚᱢ, ᱥᱮ ᱡᱟᱦᱮᱨ ᱟᱭᱳ ᱵᱚᱱ ᱧᱩᱛᱩᱢᱮᱭᱟ ᱫᱷᱚᱨᱚᱢ, ᱥᱮ ᱫᱷᱟᱹᱨᱛᱤ ᱟᱭᱳ ᱵᱚᱱ ᱧᱩᱛᱩᱢᱮᱭᱟ ᱫᱷᱚᱨᱚᱢ, ᱥᱮ ᱴᱷᱟᱹᱠᱩᱨᱟᱹᱱᱤ ᱵᱚᱱ ᱧᱩᱛᱩᱢᱮᱭᱟ ᱫᱷᱚᱨᱚᱢ? ᱱᱚᱣᱟ ᱦᱚᱸ, ᱱᱚᱣᱟ ᱜᱮ ᱨᱤᱥᱟᱨᱪ ᱨᱮᱱᱟᱜ ᱠᱟᱛᱷᱟ ᱠᱟᱱᱟ᱾ ᱡᱟᱱᱟᱢ ᱟᱭᱳ ᱛᱮᱫᱚ ᱢᱤᱫᱴᱟᱝ ᱚᱲᱟᱜ ᱜᱮ ᱟᱨᱥᱟᱞᱟᱭ, ᱡᱟᱦᱮᱨ ᱟᱭᱳ ᱛᱮᱫᱚ ᱢᱤᱫᱴᱟᱝ ᱡᱟᱹᱛᱤ ᱨᱮᱱ ᱢᱟᱱᱣᱟ ᱜᱮ ᱟᱨᱥᱟᱞ ᱠᱚᱣᱟᱭ᱾ ᱟᱨ ᱫᱷᱟᱹᱨᱛᱤ ᱟᱭᱳ ᱛᱮᱫᱚ ᱫᱷᱟᱹᱨᱛᱤ ᱡᱟᱠᱟᱛ ᱢᱟᱱᱣᱟ, ᱡᱤᱵᱽ ᱡᱤᱱᱛᱤ, ᱡᱤᱱᱛᱤ ᱯᱤᱯᱤᱲᱤ, ᱫᱟᱨᱮ ᱯᱟᱞᱟ, ᱡᱤᱵᱽ ᱡᱤᱭᱟᱹᱞᱤ ᱥᱟᱱᱟᱢ ᱠᱚᱭ ᱟᱯᱱᱟᱨ ᱠᱚᱣᱟ᱾ ᱢᱮᱱᱫᱚ ᱡᱟᱦᱟᱸ ᱫᱚ ᱫᱷᱟᱨᱚᱱ ᱠᱟᱛᱮ ᱛᱟᱦᱮᱱᱟ, ᱱᱚᱣᱟ ᱫᱚ ᱡᱟᱭᱡᱩᱜᱽ ᱡᱤᱭᱟᱹᱲ ᱛᱟᱦᱮᱱᱟ᱾ ᱢᱟᱹᱱᱢᱤ ᱠᱚ ᱪᱟᱵᱟᱜᱼᱟ, ᱫᱟᱨᱮ ᱪᱟᱵᱟᱜᱼᱟ, ᱠᱤᱱᱛᱩ ᱫᱷᱟᱹᱨᱛᱤ ᱯᱩᱨᱤ ᱛᱤᱥ ᱨᱮᱦᱚᱸ ᱵᱟᱝ ᱢᱟᱞᱚᱴᱚᱜᱼᱟ᱾ ᱡᱟᱦᱟᱸ ᱫᱚ ᱫᱷᱟᱨᱚᱱ ᱠᱟᱛᱮ ᱢᱮᱱᱟᱜᱼᱟ, ᱱᱩᱭ ᱫᱚ ᱠᱳᱱᱳ ᱫᱤᱱ ᱵᱟᱭ ᱮᱲᱮᱜᱼᱟ, ᱠᱳᱱᱳ ᱫᱤᱱ ᱵᱟᱭ ᱨᱚᱝᱚᱜᱼᱟ, ᱠᱳᱱᱳ ᱫᱤᱱ ᱵᱟᱭ ᱵᱟᱹᱲᱤᱡᱚᱜᱼᱟ᱾ ᱫᱷᱟᱹᱨᱛᱤ ᱫᱚ ᱱᱚᱣᱟ ᱫᱟᱲᱮ ᱢᱮᱱᱟᱜᱼᱟ, ᱱᱚᱣᱟ ᱫᱟᱲᱮ ᱫᱚ ᱥᱤᱨᱡᱚᱱᱤᱭᱟᱹ ᱡᱟᱦᱟᱸᱭ ᱴᱷᱟᱹᱠᱩᱨ ᱵᱚᱱ ᱢᱮᱛᱟᱭ ᱠᱟᱱᱟ, ᱱᱩᱭᱮ ᱥᱤᱨᱤᱡ ᱟᱠᱟᱫᱼᱟ᱾ ᱟᱨ ᱴᱷᱟᱹᱠᱩᱨᱟᱹᱱᱤ ᱡᱟᱦᱟᱸᱭ ᱠᱟᱛᱷᱟ ᱢᱮᱱᱟᱜ ᱛᱟᱵᱚᱱᱟ ᱟᱵᱚᱣᱟᱜ ᱵᱤᱱᱛᱤ ᱵᱟᱠᱷᱮᱬ ᱞᱮᱠᱟᱛᱮ, ᱟᱹᱜᱤᱞ ᱦᱟᱯᱲᱟᱢ ᱠᱚᱣᱟᱜ ᱠᱟᱛᱷᱟ ᱞᱮᱠᱟᱛᱮ, ᱴᱷᱟᱹᱠᱩᱨᱟᱹᱱᱤᱭᱟᱜ ᱫᱟᱲᱮ ᱠᱟᱱᱟ ᱫᱷᱟᱹᱨᱛᱤ ᱟᱭᱳᱣᱟᱜ ᱨᱩᱯ ᱨᱮ, ᱫᱷᱟᱹᱨᱛᱤ ᱟᱭᱳᱣᱟᱜ ᱫᱟᱲᱮ ᱜᱮ ᱠᱟᱱᱟ ᱡᱟᱦᱮᱨ ᱟᱭᱳᱣᱟᱜ ᱨᱩᱯ ᱨᱮ, ᱡᱟᱦᱮᱨ ᱟᱭᱳᱣᱟᱜ ᱫᱟᱲᱮ ᱜᱮ ᱠᱟᱱᱟ ᱡᱟᱱᱟᱢ ᱟᱭᱳᱣᱟᱜ ᱨᱩᱯ ᱨᱮ᱾ ᱟᱵᱚ ᱱᱚᱣᱟ ᱵᱷᱟᱜᱮ ᱴᱷᱤᱠ ᱴᱷᱤᱠᱟᱹ ᱞᱟᱜᱟᱣ ᱟᱵᱚᱱᱟ᱾ ᱛᱟᱦᱚᱞᱮ ᱫᱷᱚᱨᱚᱢ ᱫᱚ ᱚᱠᱟ ᱦᱩᱭ ᱫᱚᱨᱠᱟᱨ ᱠᱟᱱᱟ? ᱡᱟᱱᱟᱢ ᱟᱭᱳ ᱢᱟ ᱢᱤᱫᱴᱟᱝ ᱜᱤᱫᱽᱨᱟᱹ ᱜᱮ ᱦᱟᱨᱟ ᱵᱩᱨᱩᱭᱮ ᱠᱟᱱᱟ᱾ ᱡᱟᱦᱮᱨ ᱟᱭᱳ ᱢᱟ ᱢᱤᱫᱴᱟᱝ ᱜᱟᱛᱟᱠ ᱨᱮᱱ ᱢᱟᱹᱱᱢᱤ ᱜᱮ ᱦᱟᱨᱟ ᱵᱩᱨᱩᱭᱮᱫ ᱠᱚᱣᱟᱭ, ᱩᱢᱩᱞ ᱦᱟᱨᱟ ᱵᱩᱨᱩᱭᱮᱫ ᱠᱚᱣᱟᱭ᱾ ᱠᱤᱱᱛᱩ ᱫᱷᱟᱹᱨᱛᱤ ᱟᱭᱳ ᱫᱚ ᱥᱟᱱᱟᱢ ᱜᱟᱛᱟᱠ ᱨᱮᱱ ᱢᱟᱱᱣᱟ, ᱡᱤᱵᱽ ᱡᱚᱱᱛᱨᱩ, ᱫᱟᱨᱮ ᱯᱟᱞᱟ, ᱠᱤᱴ ᱯᱚᱛᱚᱝᱜᱚ, ᱪᱮᱬᱮ ᱪᱩᱯᱲᱤ, ᱫᱷᱟᱹᱨᱛᱤ ᱯᱩᱨᱤ ᱨᱮ ᱡᱮᱛᱚ ᱜᱩᱞᱟᱹ ᱢᱮᱱᱟᱜᱼᱟ, ᱡᱤᱵᱽ ᱡᱤᱭᱟᱹᱞᱤ ᱡᱟᱦᱟᱱᱟᱜ ᱜᱮ ᱢᱮᱱᱟᱜᱼᱟ, ᱥᱟᱱᱟᱢ ᱠᱚᱜᱮ ᱡᱚᱜᱟᱣ ᱡᱚᱛᱚᱱ ᱨᱮᱱᱟᱜ ᱫᱟᱲᱮ ᱢᱮᱱᱟᱜ ᱛᱟᱭᱟ ᱫᱷᱟᱹᱨᱛᱤ ᱟᱭᱳ᱾ ᱛᱟᱦᱚᱞᱮ ᱵᱩᱡᱷᱟᱹᱣ ᱧᱟᱢ ᱱᱟ ᱜᱚᱢᱠᱮ ᱠᱚ, ᱡᱮ ᱫᱷᱚᱨᱚᱢ ᱞᱮᱠᱟ ᱛᱮᱫᱚ ᱢᱟᱨᱟᱝ ᱵᱤᱫᱷᱟᱛᱟ ᱥᱤᱨᱡᱚᱱᱤᱭᱟᱹᱣᱟᱜ ᱰᱟᱦᱟᱨ ᱠᱟᱱᱟ, ᱥᱤᱨᱡᱚᱱᱤᱭᱟᱹᱣᱟᱜ ᱫᱟᱱ ᱠᱟᱱᱟ, ᱥᱤᱨᱡᱚᱱᱤᱭᱟᱹᱣᱟᱜ ᱚᱢᱩᱞᱞᱚ ᱫᱷᱚᱱ ᱠᱟᱱᱟ᱾ ᱚᱱᱟ ᱫᱚ ᱟᱵᱚ ᱢᱟᱹᱱᱢᱤ ᱞᱟᱹᱜᱤᱫ, ᱡᱤᱱᱛᱤ ᱯᱤᱯᱤᱲᱤ ᱞᱟᱹᱜᱤᱫ, ᱡᱤᱵᱽ ᱡᱤᱭᱟᱹᱞᱤ ᱞᱟᱹᱜᱤᱫ, ᱪᱮᱬᱮ ᱪᱩᱯᱲᱤ ᱞᱟᱹᱜᱤᱫ, ᱠᱤᱴ ᱯᱚᱛᱚᱝᱜᱚ ᱞᱟᱹᱜᱤᱫ, ᱚᱱᱟ ᱫᱚ ᱫᱷᱟᱹᱨᱛᱤ ᱟᱭᱳ᱾ ᱫᱷᱚᱨᱚᱢ ᱨᱮᱱᱟᱜ ᱫᱟᱲᱮ ᱫᱚ ᱫᱷᱟᱹᱨᱛᱤ ᱟᱭᱳ ᱜᱮ ᱥᱚᱨᱮᱥ ᱫᱟᱲᱮ ᱢᱮᱱᱟᱜ ᱛᱟᱭᱟ᱾ ᱟᱵᱚ ᱫᱚ ᱫᱷᱚᱨᱚᱢ, ᱚᱱᱟ ᱨᱮᱱᱟᱜ ᱨᱟᱭᱨᱤᱛ ᱞᱮᱠᱟᱛᱮ ᱡᱩᱫᱤ ᱟᱵᱚ ᱵᱚᱱ ᱧᱮᱞᱟ, ᱵᱤᱪᱟᱹᱨᱟ, ᱟᱵᱚ ᱫᱚ ᱫᱟᱨᱮ ᱵᱚᱱ ᱯᱩᱡᱟᱹᱣᱟ᱾ ᱪᱮᱫᱟᱜ? ᱚᱠᱥᱤᱡᱮᱱᱮ ᱮᱢᱟ ᱵᱚᱱᱟᱭ᱾ ᱟᱵᱚ ᱫᱚ ᱚᱛ ᱵᱚᱱ ᱯᱩᱡᱟ, ᱚᱛ᱾ ᱚᱛᱟᱜ ᱨᱩᱯ ᱨᱮᱫᱚ ᱚᱠᱚᱭ ᱢᱮᱱᱟᱭᱟ? ᱡᱟᱦᱮᱨ ᱟᱭᱳ ᱢᱮᱱᱟᱭᱟ᱾ ᱢᱟᱲᱟᱝ ᱟᱵᱚ ᱫᱚ ᱡᱟᱦᱮᱨ ᱟᱭᱳ ᱢᱟᱲᱟᱝ ᱵᱚᱱ ᱯᱩᱡᱟᱹᱣᱟᱭᱟ, ᱠᱟᱨᱚᱱ ᱱᱚᱣᱟ ᱫᱷᱟᱹᱨᱛᱤ ᱯᱩᱨᱤ ᱫᱚ ᱟᱭᱳᱣᱟᱜ ᱨᱩᱯ ᱠᱟᱱᱟ᱾ ᱛᱚ ᱟᱭᱳᱣᱟᱜ ᱜᱚᱲᱚᱢ ᱯᱟᱴᱟ ᱫᱚ, ᱫᱷᱟᱹᱨᱛᱤ ᱟᱭᱳᱣᱟᱜ ᱜᱚᱲᱚᱢ ᱯᱟᱴᱟ ᱫᱚ ᱡᱟᱦᱮᱨ ᱟᱭᱳ ᱢᱮᱱᱟᱜ ᱛᱟᱭᱟ, ᱡᱟᱦᱮᱨ ᱟᱭᱳᱣᱟᱜ ᱜᱚᱲᱚᱢ ᱯᱟᱴᱟ ᱫᱚ ᱡᱟᱱᱟᱢ ᱟᱭᱳ ᱢᱮᱱᱟᱜ ᱛᱟᱭᱟ᱾ ᱟᱵᱚ ᱱᱚᱣᱟ ᱠᱟᱛᱷᱟ ᱵᱚᱱ ᱴᱷᱤᱠᱟᱹ ᱞᱮᱠᱷᱟᱱ ᱜᱮ ᱠᱞᱤᱭᱟᱨᱚᱜᱼᱟ ᱵᱚᱱ᱾ ᱛᱮᱦᱮᱧ ᱡᱟᱦᱟᱸ ᱟᱭᱢᱟ ᱦᱤᱱᱫᱩ, ᱠᱷᱨᱤᱥᱴᱟᱱ, ᱡᱚᱭᱱᱚ, ᱥᱤᱠᱷ, ᱟᱨᱦᱚᱸ ᱟᱭᱢᱟ ᱡᱟᱦᱟᱸ ᱫᱷᱚᱨᱚᱢ ᱟᱛᱮᱫ, ᱟᱯᱱᱟᱨᱟᱜ ᱫᱷᱚᱨᱚᱢ ᱠᱟᱛᱮ ᱠᱚ ᱜᱚᱨᱵᱚᱭᱮᱫᱼᱟ, ᱫᱷᱚᱨᱚᱢ ᱞᱟᱹᱭ ᱠᱟᱛᱮ ᱠᱚ ᱢᱟᱨᱟᱝ ᱠᱚ ᱢᱚᱱᱮᱜ ᱠᱟᱱᱟ, ᱟᱞᱮᱭᱟᱜ ᱫᱷᱚᱨᱚᱢ ᱫᱚ ᱱᱟᱯᱟᱭᱟ, ᱟᱞᱮᱭᱟᱜ ᱫᱷᱚᱨᱚᱢ ᱨᱮ ᱦᱤᱡᱩᱜ ᱯᱮ, ᱟᱞᱮᱭᱟᱜ ᱫᱚ ᱥᱚᱨᱮᱥ ᱜᱮ ᱛᱟᱞᱮᱭᱟ᱾ ᱟᱵᱚ ᱡᱩᱫᱤ ᱱᱤᱨᱚᱲ ᱢᱚᱱᱮᱛᱮ ᱥᱚᱴᱷᱤᱠ ᱨᱤᱥᱟᱨᱪ ᱟᱵᱚᱱ, ᱥᱚᱴᱷᱤᱠ ᱢᱚᱱᱮᱛᱮ ᱥᱚᱴᱷᱤᱠ ᱵᱤᱪᱟᱹᱨ ᱟᱵᱚᱱ, ᱫᱷᱚᱨᱚᱢ ᱫᱚ 10ᱴᱤ ᱫᱚ ᱵᱟᱹᱱᱩᱜᱼᱟ, 20ᱴᱤ ᱦᱚᱸ ᱵᱟᱹᱱᱩᱜᱼᱟ, ᱫᱷᱚᱨᱚᱢ ᱫᱚ ᱢᱤᱫᱴᱟᱝ ᱜᱮ ᱠᱟᱱᱟ᱾ ᱡᱟᱦᱟᱸ ᱥᱟᱱᱛᱟᱲ ᱡᱟᱹᱛᱤ ᱚᱠᱥᱤᱡᱮᱱᱮ ᱦᱟᱛᱟᱣ ᱮᱫᱟᱭ, ᱩᱱᱤ ᱦᱚᱸ ᱦᱤᱱᱫᱩ ᱡᱟᱹᱛᱤ ᱚᱱᱟ ᱚᱠᱥᱤᱡᱮᱱ ᱜᱮ ᱦᱟᱛᱟᱣᱮᱫᱼᱟ, ᱠᱷᱨᱤᱥᱴᱟᱱ ᱡᱟᱹᱛᱤ ᱚᱱᱟ ᱚᱠᱥᱤᱡᱮᱱ ᱜᱮ ᱦᱟᱛᱟᱣᱮᱫᱼᱟ᱾ ᱚᱠᱥᱤᱡᱮᱱ ᱵᱟᱞᱟᱨᱮ ᱡᱟᱦᱟᱸ ᱡᱚᱢᱟᱜ ᱫᱚᱵᱚᱱ ᱥᱟᱱᱛᱟᱲ ᱢᱟᱱᱣᱟ ᱵᱚᱱ ᱡᱚᱢᱮᱜᱼᱟ, ᱟᱵᱚ ᱡᱟᱦᱟᱸ ᱪᱟᱣᱞᱮ ᱫᱟᱠᱟ, ᱦᱳᱲᱳ ᱪᱟᱣᱞᱮ, ᱡᱟᱦᱟᱸ ᱥᱟᱠ ᱥᱚᱵᱽᱡᱤ, ᱯᱷᱚᱞ ᱯᱟᱠᱚᱲ, ᱥᱟᱱᱟᱢᱟᱜ ᱜᱮ ᱮᱴᱟᱜ ᱡᱟᱹᱛᱤ ᱠᱚᱦᱚᱸ ᱠᱚ ᱡᱚᱢᱮᱜᱼᱟ᱾ ᱟᱵᱚ ᱡᱟᱦᱟᱸ ᱫᱟᱜ ᱵᱚᱱ ᱧᱩᱭᱮᱜᱼᱟ, ᱥᱟᱱᱟᱢ ᱦᱚᱲ ᱜᱮ ᱮᱴᱟᱜ ᱡᱟᱹᱛᱤ ᱦᱚᱸ ᱫᱟᱜ ᱠᱚ ᱧᱩᱭᱮᱜᱼᱟ᱾ ᱛᱟᱦᱚᱞᱮ ᱱᱚᱣᱟ ᱵᱮᱲᱟ ᱨᱮᱫᱚ ᱵᱟᱝ ᱵᱚᱱ ᱦᱟᱯᱟᱴᱤᱧᱚᱜ ᱠᱟᱱᱟ, ᱫᱷᱚᱨᱚᱢ ᱵᱮᱲᱟ ᱨᱮᱵᱚᱱ ᱦᱟᱯᱟᱴᱤᱧᱚᱜ ᱠᱟᱱᱟ᱾ ᱵᱩᱡᱷᱟᱹᱣ ᱨᱮᱱᱟᱜ ᱩᱭᱦᱟᱹᱨ ᱠᱟᱹᱴᱤᱡ ᱠᱷᱟᱴᱚ ᱜᱮ ᱠᱷᱟᱹᱛᱤᱨ ᱟᱵᱚᱣᱟᱜ ᱱᱚᱣᱟ ᱯᱚᱨᱤᱥᱛᱷᱤᱛᱤ ᱱᱚᱝᱠᱟ ᱢᱮᱱᱟᱜᱼᱟ᱾ ᱥᱚᱴᱷᱤᱠ ᱵᱤᱪᱟᱹᱨ ᱞᱟᱹᱜᱤᱫ, ᱥᱚᱴᱷᱤᱠ ᱰᱟᱦᱟᱨ ᱯᱟᱱᱛᱮ ᱞᱟᱹᱜᱤᱫ ᱩᱭᱦᱟᱹᱨ ᱢᱚᱱᱮ ᱵᱟᱭ ᱨᱟᱜ ᱞᱮᱠᱷᱟᱱ ᱥᱚᱴᱷᱤᱠ ᱡᱟᱭᱜᱟᱢ ᱯᱳᱸᱪᱷᱟᱜᱼᱟ ᱪᱤᱠᱟᱹᱛᱮ ᱜᱚᱢᱠᱮ? ᱤᱧᱟᱹᱜ ᱢᱮᱱ ᱫᱚ ᱱᱚᱣᱟ ᱜᱮ ᱠᱟᱱᱟ, ᱫᱷᱚᱨᱚᱢ ᱫᱚ ᱥᱟᱱᱟᱢ ᱡᱤᱵᱽ ᱡᱤᱭᱟᱹᱞᱤ, ᱡᱤᱱᱛᱤ ᱯᱤᱯᱤᱲᱤ, ᱫᱟᱨᱮ ᱯᱟᱞᱟ, ᱠᱤᱴ ᱯᱚᱛᱚᱝᱜᱚ, ᱪᱮᱬᱮ ᱪᱩᱯᱲᱤ ᱮᱵᱚᱝ ᱦᱤᱱᱫᱩ, ᱠᱷᱨᱤᱥᱴᱟᱱ, ᱡᱚᱭᱱᱚ, ᱥᱤᱠᱷ, ᱟᱹᱫᱤᱵᱟᱹᱥᱤ, ᱥᱟᱱᱛᱟᱞ, ᱳᱨᱟᱝ, ᱢᱩᱱᱰᱟ, ᱫᱷᱚᱨᱚᱢ ᱫᱚ ᱢᱤᱫᱴᱟᱝ ᱛᱟᱵᱚᱱ᱾ ᱚᱱᱟ ᱫᱚ ᱪᱮᱫ? ᱫᱷᱟᱹᱨᱛᱤ᱾ ᱡᱟᱹᱛᱤ ᱟᱞᱟᱫᱟ ᱟᱞᱟᱫᱟ ᱦᱩᱭ ᱫᱟᱲᱮᱭᱟᱜ ᱛᱟᱵᱚᱱᱟ, ᱞᱮᱠᱤᱱ ᱫᱷᱚᱨᱚᱢ ᱫᱚ ᱢᱤᱫᱴᱟᱝ ᱛᱟᱵᱚᱱ, ᱚᱱᱞᱤ ᱢᱤᱫᱴᱟᱝ᱾ ᱚᱱᱟ ᱫᱚ ᱥᱤᱨᱡᱚᱱᱤᱭᱟᱹ ᱡᱟᱦᱟᱸ ᱫᱷᱚᱨᱚᱢ ᱟᱵᱚ ᱵᱟᱠᱷᱨᱟ ᱛᱮ, ᱟᱵᱚ ᱡᱤᱱᱛᱤ ᱯᱤᱯᱤᱲᱤ, ᱡᱤᱵᱽ ᱡᱤᱭᱟᱹᱞᱤ, ᱢᱟᱹᱱᱢᱤ, ᱪᱮᱬᱮ ᱪᱩᱯᱲᱤ ᱵᱮᱜᱚᱨ ᱟᱯᱟᱥᱩᱞ ᱞᱟᱹᱜᱤᱫ, ᱨᱚᱠᱠᱷᱚ ᱞᱟᱹᱜᱤᱫ, ᱡᱚᱢᱟᱜ ᱧᱩ ᱞᱟᱹᱜᱤᱫ, ᱨᱳᱜᱽ ᱟᱡᱟᱨ ᱠᱷᱚᱱ ᱫᱩᱜ ᱫᱟᱨᱟᱢ ᱞᱟᱹᱜᱤᱫ ᱥᱤᱨᱡᱚᱱᱤᱭᱟᱹ ᱡᱟᱦᱟᱸ ᱟᱵᱚ ᱵᱟᱠᱷᱨᱟᱭ ᱠᱳᱞ ᱟᱠᱟᱫᱟ, ᱚᱱᱟ ᱫᱚ ᱦᱩᱭᱩᱜ ᱠᱟᱱᱟ ᱫᱷᱟᱹᱨᱛᱤ᱾ ᱱᱩᱭ ᱫᱷᱟᱹᱨᱛᱤ ᱜᱮ ᱟᱵᱚᱭᱤᱡ ᱫᱷᱚᱨᱚᱢ ᱫᱟᱛᱟ ᱠᱟᱱᱟᱭ᱾ ᱱᱩᱭ ᱫᱷᱟᱹᱨᱛᱤᱭᱟᱜ ᱠᱚᱞᱮ ᱨᱮᱜᱮ ᱟᱵᱚ ᱦᱮᱥᱮᱡ ᱥᱮᱠᱮᱡ ᱡᱤᱭᱚᱱ ᱵᱚᱱ ᱠᱷᱟᱸᱰᱟᱣᱮᱜᱼᱟ᱾ ᱫᱷᱟᱹᱨᱛᱤ ᱨᱮᱜᱮ ᱥᱟᱱᱟᱢᱟᱜ ᱫᱟᱲᱮ ᱢᱮᱱᱟᱜᱼᱟ᱾ ᱡᱟᱹᱛ ᱟᱞᱟᱫᱟ ᱫᱟᱲᱮᱭᱟᱜᱼᱟ, ᱠᱤᱱᱛᱩ ᱡᱟᱹᱛ ᱫᱷᱚᱨᱚᱢ ᱫᱚ ᱢᱤᱫᱴᱟᱝ ᱛᱟᱵᱚᱱ᱾ ᱫᱟᱨᱮ ᱟᱞᱟᱫᱟ ᱟᱞᱟᱫᱟ ᱫᱟᱨᱮ ᱢᱮᱱᱟᱜᱼᱟ, ᱠᱤᱱᱛᱩ ᱫᱟᱨᱮ ᱨᱮᱱᱟᱜ ᱡᱟᱦᱟᱸ ᱟᱥᱚᱞ ᱟᱭᱳ ᱫᱚ ᱚᱠᱚᱭ ᱠᱟᱱᱟᱭ? ᱱᱚᱣᱟ ᱫᱷᱟᱹᱨᱛᱤ ᱟᱭᱳ ᱜᱮ ᱠᱟᱱᱟᱭ᱾ ᱩᱞ ᱫᱟᱨᱮ, ᱠᱟᱱᱴᱷᱟᱲ ᱫᱟᱨᱮ, ᱡᱚᱡᱚ ᱫᱟᱨᱮ, ᱥᱤᱸᱡᱚ ᱫᱟᱨᱮ, ᱟᱭᱢᱟ ᱫᱟᱨᱮ ᱟᱞᱟᱫᱟ ᱟᱞᱟᱫᱟ, ᱵᱷᱮᱜᱟᱨ ᱵᱷᱮᱜᱟᱨ ᱢᱮᱱᱟᱜᱼᱟ, ᱢᱮᱱᱠᱷᱟᱱ ᱥᱟᱱᱟᱢ ᱫᱟᱨᱮ ᱨᱮᱱ ᱜᱟᱨᱡᱮᱱ ᱫᱚ ᱢᱤᱫ ᱦᱚᱲ ᱠᱟᱱᱟᱭ, ᱩᱱᱤ ᱫᱚ ᱫᱷᱟᱹᱨᱛᱤ᱾ ᱚᱱᱠᱟᱜᱮ ᱫᱷᱟᱹᱨᱛᱤ ᱯᱩᱨᱤ ᱨᱮ ᱟᱵᱚ ᱟᱭᱢᱟ ᱟᱭᱢᱟ ᱡᱟᱹᱛ ᱛᱟᱦᱮᱸ ᱫᱟᱲᱮᱭᱟᱜᱼᱟ, ᱢᱟᱹᱱᱢᱤᱭᱟᱜ ᱡᱟᱹᱛ, ᱦᱤᱱᱫᱩ, ᱠᱷᱨᱤᱥᱴᱟᱱ, ᱡᱚᱭᱱᱚ, ᱥᱤᱠᱷ, ᱥᱟᱱᱛᱟᱞ, ᱟᱹᱫᱤᱵᱟᱹᱥᱤ, ᱳᱨᱟᱣ, ᱢᱩᱱᱰᱟ, ᱟᱨᱦᱚᱸ ᱡᱟᱦᱟᱸᱭ ᱠᱚᱜᱮ᱾ ᱞᱮᱠᱤᱱ ᱫᱷᱚᱨᱚᱢ ᱫᱚ ᱢᱤᱫᱴᱟᱝ ᱜᱮ ᱛᱟᱵᱚᱱᱟ᱾ ᱥᱩᱫᱷᱩ ᱟᱵᱚᱣᱟᱜ ᱥᱩᱢᱩᱝ ᱫᱷᱚᱨᱚᱢ ᱫᱚ ᱵᱟᱝ ᱠᱟᱱᱟ ᱱᱚᱣᱟ ᱫᱷᱟᱹᱨᱛᱤ ᱫᱚ᱾ ᱢᱟᱹᱱᱢᱤ ᱥᱟᱞᱟᱜ ᱡᱤᱵᱽ ᱡᱚᱱᱛᱩ, ᱪᱮᱬᱮ ᱪᱩᱯᱲᱤ, ᱠᱤᱴ ᱯᱚᱛᱚᱝᱜᱚ, ᱫᱟᱨᱮ ᱯᱟᱞᱟ, ᱫᱟᱜ, ᱥᱮᱸᱜᱮᱞ, ᱥᱟᱱᱟᱢ ᱦᱚᱭ, ᱥᱟᱱᱟᱢ ᱦᱚᱲᱟᱜ, ᱥᱟᱱᱟᱢ ᱠᱚᱭᱤᱡ ᱫᱷᱚᱨᱚᱢ ᱫᱚ ᱢᱤᱫᱴᱟᱝ ᱜᱮ ᱠᱟᱱᱟᱭ᱾ ᱱᱚᱣᱟ ᱟᱜᱮ ᱵᱷᱟᱜᱮ ᱴᱷᱤᱠᱟᱹ ᱦᱩᱭᱩᱜ ᱛᱟᱵᱚᱱᱟ᱾ ᱟᱨ ᱚᱱᱟ ᱨᱮᱱᱟᱜ ᱨᱟᱭᱨᱤᱛ ᱟᱵᱚ ᱥᱟᱱᱛᱟᱲ ᱡᱟᱹᱛᱤ ᱛᱟᱞᱟᱨᱮ ᱛᱤᱱᱟᱹᱜ ᱨᱤᱞᱟᱹᱢᱟᱞᱟ ᱥᱤᱨᱡᱚᱱᱤᱭᱟᱹ ᱟᱵᱚᱣᱟᱜ ᱨᱟᱭᱨᱤᱛ ᱛᱟᱞᱟᱛᱮ ᱱᱚᱣᱟ ᱟᱹᱱ ᱟᱹᱨᱤ ᱠᱚᱭ ᱛᱚᱞ ᱦᱚᱴᱚ ᱟᱠᱟᱫ ᱵᱚᱱᱟᱭ᱾ ᱟᱵᱚ ᱦᱚᱸ ᱚᱱᱟ ᱥᱚᱱᱟ ᱵᱟᱨᱟᱵᱟᱹᱨᱤ ᱨᱟᱭᱨᱤᱛ, ᱵᱚᱸᱜᱟ ᱵᱟᱨᱟᱵᱟᱹᱨᱤ, ᱟᱵᱚᱣᱟᱜ ᱡᱟᱦᱟᱸ ᱟᱹᱨᱤᱪᱟᱹᱞᱤ, ᱟᱵᱚ ᱵᱟᱝ ᱵᱩᱡᱽ ᱠᱟᱛᱮᱫ, ᱵᱟᱝ ᱩᱨᱩᱢ ᱠᱟᱛᱮᱫ, ᱟᱵᱚ ᱫᱷᱚᱨᱚᱢ ᱧᱩᱛᱩᱢ ᱛᱮ ᱟᱭᱢᱟ ᱩᱞᱴᱟᱹ ᱯᱟᱞᱴᱟ ᱠᱟᱛᱷᱟ ᱵᱚᱱ ᱵᱟᱠᱷᱮᱲ ᱜᱤᱰᱤ ᱠᱟᱜ ᱠᱟᱱᱟ᱾ ᱤᱠᱷᱟᱹᱱ ᱥᱚᱴᱷᱤᱠ ᱤᱧᱟᱹᱜ ᱢᱮᱱ ᱨᱮᱱᱟᱜ ᱩᱫᱽᱫᱮᱥᱥᱚ ᱠᱟᱱᱟ ᱱᱚᱣᱟ, ᱡᱟᱦᱟᱸ ᱨᱳᱜᱽ ᱨᱮᱱᱟᱜ ᱥᱚᱴᱷᱤᱠ ᱨᱟᱱ ᱵᱮᱜᱚᱨ ᱚᱱᱟ ᱨᱳᱜᱽ ᱫᱚ ᱵᱟᱝ ᱵᱮᱥ ᱫᱟᱲᱮᱭᱟᱜᱼᱟ᱾ ᱮᱴᱟᱜ ᱨᱟᱱ ᱛᱮᱫᱚ, ᱨᱟᱱ ᱛᱮᱢ ᱛᱚᱯᱟᱭ ᱨᱮᱦᱚᱸ ᱵᱟᱭ ᱵᱮᱥ ᱫᱟᱲᱮᱭᱟᱜᱼᱟ᱾ ᱡᱟᱦᱟᱸ ᱨᱳᱜᱽ ᱨᱮᱱᱟᱜ ᱡᱟᱦᱟᱸ ᱨᱟᱱ ᱠᱟᱱᱟ, ᱚᱱᱟ ᱫᱚ ᱢᱤᱫ ᱠᱮᱪᱟᱜ ᱨᱟᱱ ᱛᱮᱜᱮ ᱚᱱᱟ ᱨᱳᱜᱽ ᱫᱚᱭ ᱵᱮᱥᱚᱜᱼᱟᱭ᱾ ᱨᱟᱱ ᱛᱮᱫᱚ ᱛᱚᱯᱟ ᱵᱟᱝ ᱦᱩᱭᱩᱜᱼᱟ ᱚᱱᱟ ᱨᱳᱜᱽ ᱞᱟᱜᱟ ᱞᱟᱹᱜᱤᱫ ᱛᱮᱫᱚ, ᱥᱩᱫᱷᱩ ᱢᱤᱫᱴᱟᱝ᱾ ᱴᱷᱤᱠ ᱚᱱᱠᱟ ᱜᱮ ᱱᱚᱣᱟ ᱠᱟᱛᱷᱟ ᱞᱟᱹᱭ ᱨᱮᱱᱟᱜ ᱩᱫᱽᱫᱮᱥᱥᱚ ᱠᱟᱱᱟ ᱱᱤᱭᱟᱹ ᱜᱮ ᱠᱟᱱᱟ, ᱡᱟᱦᱟᱸ ᱥᱚᱴᱷᱤᱠ ᱰᱟᱦᱟᱨ, ᱥᱚᱴᱷᱤᱠ ᱫᱷᱚᱨᱚᱢ ᱛᱮᱜᱮ ᱢᱟᱹᱱᱢᱤᱭᱟᱜ ᱢᱚᱱᱮ ᱡᱤᱣᱤ ᱟᱯᱱᱟᱨᱚᱜᱼᱟ, ᱢᱚᱱᱮ ᱡᱤᱣᱤ ᱟᱛᱢᱟ ᱨᱮ, ᱡᱤᱣᱤ ᱨᱮ ᱥᱟᱱᱛᱤ ᱧᱟᱢᱟᱭ, ᱚᱱᱛᱚᱨ ᱨᱮᱠᱚ ᱥᱩᱠ ᱟᱨ ᱥᱟᱶᱟᱨ ᱫᱷᱚᱨᱚᱢ ᱟᱛᱮ ᱠᱚ ᱜᱚᱨᱚᱵᱟ᱾ ᱡᱟᱦᱟᱸ ᱫᱚ, ᱡᱟᱦᱟᱸ ᱥᱚᱴᱷᱤᱠ ᱫᱷᱚᱨᱚᱢ, ᱚᱱᱟ ᱨᱮᱱᱟᱜ ᱯᱚᱥᱟᱫ ᱜᱮ ᱱᱚᱣᱟ ᱠᱟᱱᱟ, ᱱᱤᱨᱟᱹᱭ ᱜᱮᱢ ᱛᱟᱦᱮᱱᱟ, ᱥᱟᱱᱛᱤ ᱨᱮᱢ ᱛᱟᱦᱮᱱᱟ, ᱟᱨ ᱢᱟᱱᱣᱟ ᱠᱚ ᱥᱟᱨᱦᱟᱣ ᱞᱟᱹᱜᱤᱫ ᱛᱮᱜᱮ ᱫᱷᱟᱹᱨᱛᱤ ᱯᱩᱨᱤ ᱨᱮ ᱟᱵᱚ ᱢᱮᱱᱟᱜ ᱟᱠᱟᱫ ᱵᱚᱱᱟ᱾ ᱢᱟᱱᱣᱟ ᱠᱚᱣᱟᱜ ᱡᱟᱦᱟᱸ ᱟᱹᱨᱤᱪᱟᱹᱞᱤ, ᱡᱤᱵᱽᱼᱡᱤᱭᱟᱹᱞᱤ, ᱡᱤᱱᱛᱤ ᱯᱤᱯᱤᱲᱤ, ᱢᱟᱭᱟ ᱟᱨ ᱫᱟᱭᱟ ᱛᱮ ᱡᱟᱦᱟᱸ ᱛᱚᱞ ᱟᱠᱟᱱ, ᱦᱚᱸᱜᱼᱚ ᱱᱚᱣᱟ ᱛᱚᱞ ᱛᱚᱯᱚᱞ ᱛᱮᱜᱮ ᱢᱟᱱᱣᱟ ᱡᱤᱣᱤ, ᱢᱟᱹᱱᱢᱤ ᱥᱟᱞᱟᱜ ᱡᱤᱵᱽᱼᱡᱤᱭᱟᱹᱞᱤᱭᱟᱜ ᱡᱟᱦᱟᱸ ᱥᱟᱹᱜᱟᱹᱭ ᱢᱮᱱᱟᱜᱼᱟ, ᱚᱱᱠᱟᱜᱮ ᱟᱵᱚ ᱱᱚᱣᱟ ᱫᱷᱟᱹᱨᱛᱤ ᱥᱟᱞᱟᱜ ᱫᱚ ᱥᱟᱱᱟᱢ ᱦᱚᱲᱟᱜ ᱜᱮ ᱥᱟᱹᱜᱟᱹᱭ ᱢᱮᱱᱟᱜᱼᱟ᱾ ᱫᱷᱟᱹᱨᱛᱤ ᱜᱮ ᱟᱵᱚ ᱥᱚᱨᱮᱥ ᱫᱷᱚᱨᱚᱢ ᱫᱟᱛᱟ ᱠᱟᱱᱟᱭ, ᱡᱟᱱᱟᱢ ᱫᱟᱛᱟ ᱠᱟᱱᱟᱭ᱾ ᱡᱟᱱᱟᱢ ᱟᱭᱳ ᱡᱮᱢᱚᱱ, ᱟᱨ ᱚᱱᱠᱟ ᱜᱮ ᱠᱟᱱᱟᱭ ᱩᱱᱤ ᱡᱟᱦᱟᱸᱭ ᱫᱷᱟᱹᱨᱛᱤ ᱟᱭᱳ ᱜᱮ ᱟᱵᱚᱭᱤᱡ ᱫᱷᱚᱨᱚᱢ ᱫᱟᱛᱟ ᱠᱟᱱᱟᱭ᱾ ᱢᱟᱱᱮ ᱱᱩᱭ ᱜᱮ ᱟᱵᱚᱣᱟᱜ, ᱱᱩᱭᱟᱜ ᱨᱟᱭᱨᱤᱛ ᱞᱮᱠᱟ ᱛᱮᱜᱮ ᱟᱵᱚ ᱢᱮᱱᱟᱜ ᱵᱚᱱᱟ᱾ ᱟᱥᱟᱲ ᱵᱚᱸᱜᱟ, ᱥᱟᱱ ᱵᱚᱸᱜᱟ, ᱡᱟᱦᱟᱸ ᱱᱩᱭᱟᱜ ᱱᱮᱢᱟᱪᱟᱨ ᱛᱮᱜᱮ ᱟᱵᱚ ᱢᱮᱱᱟᱜ ᱵᱚᱱᱟ, ᱱᱩᱭᱟᱜ ᱨᱟᱭᱨᱤᱛ ᱞᱮᱠᱟ ᱛᱮᱜᱮ ᱢᱮᱱᱟᱜ ᱵᱚᱱᱟ, ᱟᱨ ᱱᱩᱭᱟᱜ ᱟᱹᱱ ᱟᱹᱨᱤ ᱛᱮᱜᱮ ᱟᱵᱚ ᱛᱚᱞ ᱠᱟᱛᱮ ᱢᱮᱱᱟᱜ ᱵᱚᱱᱟ, ᱟᱨ ᱱᱩᱭᱟᱜ ᱥᱟᱱᱟᱢᱟᱜ ᱱᱩᱭᱟᱜ ᱛᱮᱜᱮ ᱟᱵᱚ ᱵᱮᱥ ᱨᱮ ᱢᱮᱱᱟᱜ ᱵᱚᱱᱟ᱾ ᱟᱵᱚ ᱱᱚᱣᱟ ᱵᱚᱱ ᱠᱞᱤᱭᱟᱨ ᱧᱚᱜ ᱵᱚᱱ ᱵᱩᱡᱷᱟᱹᱣ ᱞᱮᱠᱷᱟᱱ ᱟᱱᱟᱴ ᱵᱟᱝ ᱦᱩᱭᱩᱜᱼᱟ᱾ ᱫᱷᱚᱨᱚᱢ ᱫᱚ ᱪᱮᱫ ᱠᱟᱱᱟ? ᱠᱞᱤᱭᱟᱨ ᱟᱵᱚ ᱵᱚᱱ ᱵᱩᱡᱷᱟᱹᱣᱟ, ᱫᱷᱚᱨᱚᱢ ᱫᱚ ᱱᱚᱣᱟ ᱜᱮ ᱠᱟᱱᱟ᱾ ᱛᱮᱦᱮᱧ ᱥᱟᱹᱨᱤ, ᱥᱟᱨᱱᱟ, ᱦᱤᱱᱫᱩ, ᱠᱷᱨᱤᱥᱴᱟᱱ, ᱡᱚᱭᱱᱚ, ᱥᱤᱠᱷ, ᱡᱟᱦᱟᱱᱟᱜ ᱜᱮ ᱞᱟᱹᱭ ᱠᱮᱫ ᱢᱮ, ᱱᱚᱣᱟ ᱫᱚ ᱫᱷᱚᱨᱚᱢ ᱵᱟᱝ ᱦᱩᱭ ᱫᱟᱲᱮᱭᱟᱜᱼᱟ᱾ ᱫᱷᱚᱨᱚᱢ ᱫᱚ ᱱᱚᱣᱟ ᱜᱮ ᱠᱟᱱᱟ, ᱫᱷᱚᱨᱚᱢ ᱫᱚ ᱢᱤᱫᱴᱟᱝ ᱠᱟᱱᱟ, ᱥᱩᱫᱷᱩ ᱫᱷᱟᱹᱨᱛᱤ ᱜᱮ ᱱᱚᱣᱟ ᱫᱷᱚᱨᱚᱢ ᱠᱟᱱᱟ᱾ ᱟᱨ ᱡᱟᱹᱛᱤ ᱫᱚ ᱟᱭᱢᱟ ᱟᱭᱢᱟ, ᱥᱟᱱᱛᱟᱞ ᱡᱟᱹᱛᱤ, ᱳᱨᱟᱝ ᱡᱟᱹᱛᱤ, ᱟᱹᱫᱤᱵᱟᱹᱥᱤ, ᱦᱤᱱᱫᱩ, ᱠᱷᱨᱤᱥᱴᱟᱱ, ᱡᱚᱭᱱᱚ, ᱥᱤᱠᱷ, ᱟᱨᱦᱚᱸ ᱟᱭᱢᱟ ᱟᱭᱢᱟ᱾ ᱡᱮᱢᱚᱱ ᱫᱟᱨᱮ ᱟᱭᱢᱟ ᱟᱭᱢᱟ ᱢᱮᱱᱟᱜᱼᱟ, ᱚᱱᱠᱟᱜᱮ ᱟᱵᱚ ᱢᱟᱹᱱᱢᱤ ᱡᱟᱹᱛ, ᱫᱟᱨᱮ ᱢᱚᱫᱽᱫᱷᱮ ᱨᱮ ᱫᱟᱨᱮ ᱨᱮᱦᱚᱸ ᱟᱞᱟᱫᱟ ᱟᱞᱟᱫᱟ ᱵᱷᱟᱜᱽ ᱢᱮᱱᱟᱜᱼᱟ, ᱟᱞᱟᱫᱟ ᱟᱞᱟᱫᱟ ᱫᱟᱲᱮ ᱢᱮᱱᱟᱜᱼᱟ ᱫᱟᱨᱮ ᱩᱯᱚᱨ ᱦᱚᱸ᱾ ᱚᱱᱠᱟᱜᱮ ᱟᱵᱚ ᱢᱟᱹᱱᱢᱤ ᱢᱚᱫᱽᱫᱷᱮ ᱨᱮᱦᱚᱸ ᱢᱟᱹᱱᱢᱤᱭᱟᱜ ᱦᱚᱸ ᱟᱞᱟᱫᱟ ᱟᱞᱟᱫᱟ ᱡᱟᱹᱛ ᱢᱮᱱᱟᱜ ᱛᱟᱵᱚᱱᱟ, ᱟᱨ ᱚᱱᱟ ᱨᱮᱱᱟᱜ ᱫᱟᱲᱮ ᱦᱚᱸ ᱟᱞᱟᱫᱟ ᱟᱞᱟᱫᱟ ᱢᱮᱱᱟᱜ ᱛᱟᱵᱚᱱᱟ, ᱟᱨ ᱚᱱᱟ ᱨᱮᱱᱟᱜ ᱵᱷᱟᱜᱽ ᱦᱚᱸ ᱟᱞᱟᱫᱟ ᱟᱞᱟᱫᱟ᱾ ᱛᱚ ᱠᱞᱤᱭᱟᱨ ᱵᱚᱱ ᱵᱩᱡᱷᱟᱹᱣ ᱫᱟᱲᱮᱭᱟᱜ ᱠᱟᱱᱟ ᱫᱷᱚᱨᱚᱢ ᱫᱚ ᱪᱮᱫ ᱠᱟᱱᱟ᱾ ᱢᱟ ᱮᱱᱠᱷᱟᱱ ᱥᱟᱱᱟᱢ ᱫᱤᱥ ᱨᱮᱱ ᱫᱤᱥᱚᱢ ᱨᱮᱱ ᱜᱟᱛᱮ ᱠᱚ, ᱵᱚᱭᱦᱟ ᱠᱚ, ᱜᱚ-ᱵᱟᱵᱟ ᱛᱟᱠᱚ, ᱥᱟᱱᱟᱢ ᱠᱚᱜᱮ, ᱟᱨ ᱤᱧᱟᱹᱜ ᱠᱟᱛᱷᱟ ᱱᱟᱥᱮ ᱠᱟᱹᱡ ᱛᱩᱞᱟᱹᱡᱚᱠᱷᱟ ᱠᱟᱛᱮ ᱧᱮᱞ ᱛᱟᱵᱚᱱ ᱯᱮ, ᱡᱩᱫᱤ ᱵᱮᱥ ᱜᱮ ᱠᱷᱟᱱ, ᱟᱥᱟᱭᱟᱹᱧ ᱱᱟᱯᱟᱭ ᱠᱟᱛᱷᱟ ᱜᱤᱧ ᱥᱟᱵ ᱨᱟᱠᱟᱵ ᱟᱠᱟᱫᱼᱟ᱾ ᱛᱚ ᱤᱧ ᱯᱟᱦᱴᱟ ᱥᱮᱫ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ ᱵᱟᱲᱟᱭ ᱦᱚᱪᱚ ᱠᱟᱛᱮ, ᱱᱤᱭᱟᱹ ᱵᱷᱤᱰᱤᱭᱳ ᱫᱚ ᱱᱚᱰᱮ ᱜᱤᱧ ᱛᱷᱩᱠᱩᱢᱮᱜᱼᱟ᱾ ᱢᱟ ᱮᱱᱠᱷᱟᱱ ᱤᱧ ᱜᱮ ᱮᱥ ᱢᱩᱨᱢᱩ, ᱟᱨ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱫᱚᱦᱲᱟ ᱛᱮ ᱟᱨ ᱥᱟᱹᱜᱩᱱ ᱡᱚᱦᱟᱨ ᱵᱟᱲᱟᱭ ᱦᱚᱪᱚ ᱠᱟᱛᱮ ᱱᱚᱰᱮ ᱜᱤᱧ ᱛᱷᱩᱠᱩᱢ ᱠᱮᱜᱼᱟ᱾